ᱢᱟᱱᱮ ᱟᱨ ᱮᱠᱴᱩ ᱡᱟᱦᱟᱸ ᱯᱨᱮᱢᱞᱟᱛᱟ ᱴᱩᱰᱩ ᱞᱟᱹᱭᱮᱫᱼᱟ ᱠᱤ ᱢᱮᱱᱛᱮ ᱟᱨ ᱢᱤᱫᱴᱟᱝ ᱵᱟᱹᱦᱩ ᱢᱮᱱᱟᱜ ᱟᱠᱟᱫᱮᱭᱟ, ᱴᱷᱤᱠ ᱜᱮᱭᱟ, ᱛᱚ ᱚᱱᱟ ᱵᱟᱵᱚᱫ ᱛᱮ ᱞᱟᱹᱭ करो, एक्शन लो मेरे ऊपर, अगर गलत हैं हम तो एक्शन लेके दिखाओ। ᱨᱚᱲ ᱠᱮᱜᱼᱟ, ᱵᱮᱥ ᱵᱟᱹᱲᱤᱡ ᱮᱜᱮᱨ ᱠᱮᱜᱼᱟ, ᱠᱤᱱᱛᱩ ᱯᱷᱤᱞᱢ ᱫᱚ ᱩᱱᱠᱩ ᱠᱚᱣᱟᱜ ᱦᱚᱸ ᱧᱩᱛᱩᱢᱮ ᱠᱷᱟᱨᱟᱯᱮᱜᱼᱟ᱾ ᱵᱟᱵᱟ ᱠᱟᱱᱟᱢ? ᱢᱤᱭᱩᱡᱤᱠ᱾ ᱛᱚ ᱡᱚᱦᱟᱨ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? I hope ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱮᱱᱟᱜ ᱟᱠᱟᱫᱤᱧᱟ᱾ ᱛᱚ ᱜᱟᱛᱮ ᱠᱚ, ᱟᱨ ᱢᱤᱫᱴᱟᱝ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜ ᱟᱠᱟᱫ᱾ ᱛᱚ ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫ ᱛᱟᱵᱚᱱᱟ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ ᱨᱮ᱾ ᱛᱚ ᱪᱚᱞᱚ ᱛᱚᱠᱷᱟᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱯᱷᱟᱭᱱᱟᱞᱤ ᱟᱨ ᱮᱠᱴᱩ ᱯᱨᱮᱢᱞᱟᱛᱟ ᱴᱩᱰᱩ ᱠᱩᱱᱟᱞ ᱵᱟᱥᱠᱮ ᱠᱮ ᱨᱤᱯᱞᱟᱭ ᱵᱷᱤᱰᱤᱭᱳ ᱟᱹᱜᱩ ᱪᱩᱠᱟᱹᱣ ᱟᱠᱟᱫᱮᱭᱟ, ᱴᱷᱤᱠ ᱜᱮᱭᱟ᱾ ᱛᱚ ᱚᱱᱟ ᱵᱷᱤᱰᱤᱭᱳ ᱨᱮ ᱪᱮᱫ ᱠᱟᱛᱷᱟ ᱠᱚᱭ ᱞᱟᱹᱭ ᱟᱠᱟᱫᱼᱟ, ᱱᱚᱣᱟ ᱵᱷᱤᱰᱤᱭᱳ ᱠᱞᱤᱯ ᱨᱮ ᱧᱮᱞ ᱛᱟᱵᱚᱱ ᱯᱮ᱾ वो सही है तो वो आए, और उसको लगता है कि हम बदनाम कर रहे हैं तो चल केस ठोक दे मेरे ऊपर, करो, एक्शन लो मेरे ऊपर, अगर गलत हैं हम तो एक्शन लेके दिखाओ, लो एक्शन। कोई लड़की ना, सबको बता देना, कोई लड़की जानबूझ के अपना इज्जत बर्बाद नहीं करेगी। ᱛᱚ ᱜᱟᱛᱮ ᱠᱚ, ᱠᱚᱞ ᱨᱮᱠᱚᱨᱰᱤᱝ ᱱᱤᱛᱚᱜ ᱮᱠᱴᱩᱧ ᱟᱸᱡᱚᱢ ᱟᱯᱮ ᱞᱟᱹᱜᱤᱫ᱾ ᱛᱚ ᱚᱱᱟ ᱞᱟᱦᱟᱨᱤᱧ ᱞᱟᱹᱭ ᱟᱯᱮ ᱠᱤ ᱱᱚᱣᱟ ᱠᱚᱞ ᱨᱮᱠᱚᱨᱰᱤᱝ ᱫᱚ ᱵᱟᱥᱠᱮ ᱵᱟᱹᱵᱩ ᱟᱨ ᱠᱩᱱᱟᱞ ᱵᱟᱥᱠᱮ ᱠᱤᱱ ᱜᱟᱯᱟᱞᱢᱟᱨᱟᱣ ᱠᱟᱱᱟ᱾ ᱛᱚ ᱪᱮᱫ ᱠᱟᱛᱷᱟ ᱠᱚᱠᱤᱱ ᱜᱟᱯᱟᱞᱢᱟᱨᱟᱣ ᱠᱟᱱᱟ, ᱛᱚ ᱚᱱᱟ ᱠᱚᱞ ᱨᱮᱠᱚᱨᱰᱤᱝ ᱨᱮ ᱟᱸᱡᱚᱢ ᱛᱟᱵᱚᱱ ᱯᱮ᱾ ᱛᱚ ᱚᱱᱟ ᱞᱟᱦᱟᱨᱤᱧ ᱞᱟᱹᱭ ᱟᱯᱮ ᱛᱟᱵᱚᱱᱟ ᱠᱤ ᱚᱱᱟ ᱠᱚᱞ ᱨᱮᱠᱚᱨᱰᱤᱝ ᱨᱮ ᱪᱮᱫ ᱠᱚᱭ ᱞᱟᱹᱭ ᱟᱠᱟᱫᱼᱟ᱾ ᱛᱚ ᱞᱟᱹᱭ ᱟᱯᱮ ᱠᱟᱹᱱᱟᱹᱧ᱾ ᱛᱚ ᱚᱱᱟ ᱨᱮᱫᱚ ᱱᱟᱦᱟᱜ ᱥᱯᱮᱥᱟᱞ ᱡᱟᱦᱟᱸ ᱠᱩᱞᱤ ᱞᱟᱫᱮᱭᱟ ᱱᱟᱦᱟᱜ ᱠᱚᱥᱪᱟᱱ, ᱛᱚ ᱚᱱᱟ ᱫᱚ ᱛᱟᱦᱮᱸᱭᱟ ᱠᱤ ᱞᱟᱦᱟᱭᱤᱡ ᱵᱟᱹᱦᱩ, ᱴᱷᱤᱠ ᱜᱮᱭᱟ, ᱢᱟᱱᱮ ᱟᱨ ᱮᱠᱴᱩ ᱡᱟᱦᱟᱸ ᱯᱨᱮᱢᱞᱟᱛᱟ ᱴᱩᱰᱩ ᱞᱟᱹᱭᱮᱫᱼᱟ ᱠᱤ ᱢᱮᱱᱛᱮ ᱟᱨ ᱢᱤᱫᱴᱟᱝ ᱵᱟᱹᱦᱩ ᱢᱮᱱᱟᱜ ᱟᱠᱟᱫᱮᱭᱟ, ᱴᱷᱤᱠ ᱜᱮᱭᱟ᱾ ᱛᱚ ᱚᱱᱟ ᱵᱟᱵᱚᱫ ᱛᱮ ᱞᱟᱹᱭ ᱠᱮᱜᱼᱟᱭ ᱠᱤ ᱢᱟᱱᱮ ᱚᱱᱟ ᱢᱟᱱᱮ ᱵᱷᱤᱰᱤᱭᱳ ᱨᱮ ᱵᱟᱭ ᱛᱟᱦᱮᱱᱟ ᱮᱠᱥᱯᱞᱮᱱ ᱟᱠᱟᱫ, ᱡᱟᱦᱟᱸ ᱨᱤᱯᱞᱟᱭ ᱵᱷᱤᱰᱤᱭᱳ ᱟᱹᱜᱩ ᱟᱠᱟᱫ, ᱴᱷᱤᱠ ᱜᱮᱭᱟ᱾ ᱛᱚ ᱚᱱᱟ ᱵᱟᱭ ᱮᱠᱥᱯᱞᱮᱱ ᱟᱠᱟᱫ᱾ ᱛᱚ ᱱᱚᱣᱟ ᱠᱚᱞ ᱨᱮᱠᱚᱨᱰᱤᱝ ᱨᱮ ᱚᱱᱟᱭ ᱞᱟᱹᱭ ᱠᱮᱜᱼᱟ ᱡᱮ ᱢᱮᱱᱛᱮ ᱚᱱᱟ ᱵᱷᱤᱰᱤᱭᱳ ᱟᱹᱰᱤ ᱞᱟᱢᱵᱟᱜ ᱠᱟᱱᱟ, ᱛᱚ ᱚᱱᱟ ᱠᱷᱟᱹᱛᱤᱨ ᱛᱮ ᱵᱟᱹᱧ ᱞᱟᱹᱭ ᱫᱟᱲᱮ ᱟᱠᱟᱫᱼᱟ᱾ ᱛᱚ ᱟᱨ ᱮᱠᱴᱩ ᱱᱮᱠᱥᱴ ᱵᱷᱤᱰᱤᱭᱳ ᱱᱟᱦᱟᱜ ᱦᱤᱡᱩᱜ ᱞᱟᱹᱜᱤᱫ, ᱛᱚ ᱚᱱᱟᱨᱮ ᱵᱮᱥ ᱞᱮᱠᱟᱧ ᱮᱠᱥᱯᱞᱮᱱᱟ᱾ ᱛᱚ ᱚᱸᱰᱮ ᱟᱨᱮ ᱞᱟᱹᱭ ᱛᱚᱨᱟ ᱠᱮᱜᱼᱟ ᱠᱤ ᱢᱮᱱᱛᱮ ᱥᱚᱵᱥᱮ ᱯᱟᱦᱞᱮ ᱫᱚ ᱪᱮᱫ ᱪᱮᱫ ᱟᱨᱳᱯ ᱱᱤᱛᱚᱜ ᱮ ᱞᱟᱜᱟᱣ ᱟᱠᱟᱫᱼᱟ ᱠᱤ ᱯᱩᱭᱥᱟᱹ ᱴᱟᱠᱟ ᱨᱮᱱᱟᱜ, ᱟᱨ ᱚᱱᱟ ᱥᱟᱶᱛᱮ ᱡᱟᱦᱟᱱᱟᱜ ᱟᱡ ᱯᱨᱮᱢᱞᱟᱛᱟ ᱴᱩᱰᱩᱭ ᱞᱟᱹᱭᱩᱜ ᱠᱟᱱᱟ ᱡᱮ ᱢᱮᱱᱛᱮ ᱩᱱᱤ ᱫᱚ ᱠᱩᱱᱟᱞ ᱵᱟᱥᱠᱮᱭᱤᱡ ᱵᱟᱹᱦᱩ ᱠᱟᱹᱱᱟᱹᱧ, ᱴᱷᱤᱠ ᱜᱮᱭᱟ᱾ ᱛᱚ ᱱᱚᱣᱟ ᱠᱚ ᱢᱟᱲᱟᱝ ᱥᱚᱵᱥᱮ ᱯᱟᱦᱞᱮ ᱯᱨᱩᱯᱷ ᱢᱟ, ᱤᱱᱟᱹ ᱯᱚᱨᱮ ᱞᱟᱹᱭ ᱠᱮᱜᱼᱟᱭ ᱡᱮ ᱢᱮᱱᱛᱮ ᱡᱟᱦᱟᱸᱭ ᱱᱟᱦᱟᱜ ᱟᱨ ᱮᱠᱴᱩ ᱵᱟᱹᱦᱩ ᱢᱮᱱᱛᱮ ᱞᱟᱹᱭᱮᱜᱼᱟ ᱡᱮ ᱢᱮᱱᱛᱮ ᱟᱨ ᱮᱠᱴᱩ ᱢᱟᱲᱟᱝ ᱵᱟᱹᱦᱩ ᱢᱮᱱᱟᱭᱟ, ᱛᱚ ᱩᱱᱤ ᱦᱚᱸ ᱟᱹᱜᱩᱭ ᱢᱟᱭ, ᱴᱷᱤᱠ ᱜᱮᱭᱟ, ᱩᱱᱤ ᱦᱚᱸ ᱯᱨᱩᱯᱷ ᱮ ᱫᱮᱠᱷᱟᱭ ᱢᱟ ᱠᱤ ᱱᱩᱭ ᱠᱟᱱᱟᱭ, ᱴᱷᱤᱠ ᱜᱮᱭᱟ᱾ ᱛᱚ ᱱᱚᱰᱮ ᱟᱨ ᱢᱤᱫᱴᱟᱝ ᱯᱚᱭᱮᱱᱴ ᱠᱟᱛᱷᱟ ᱤᱧ ᱯᱟᱦᱴᱟ ᱥᱮᱫ ᱠᱷᱚᱱᱟᱜ ᱤᱧ ᱞᱟᱹᱭᱟ ᱡᱮ ᱢᱮᱱᱛᱮ ᱠᱩᱱᱟᱞ ᱵᱟᱥᱠᱮ ᱡᱟᱦᱟᱱᱟᱜ ᱮ ᱢᱮᱱᱮᱫᱼᱟ ᱠᱤ ᱥᱚᱵᱥᱮ ᱯᱟᱦᱞᱮ ᱫᱚ ᱯᱩᱭᱥᱟᱹ ᱴᱟᱠᱟ, ᱤᱱᱟᱹ ᱯᱚᱨᱮ ᱟᱡ ᱡᱟᱦᱟᱸ ᱱᱟᱦᱟᱜ ᱞᱟᱹᱭᱚᱜ ᱠᱟᱱᱟ ᱤᱧ ᱩᱱᱤᱡ ᱵᱟᱹᱦᱩ ᱠᱟᱹᱱᱟᱹᱧ, ᱴᱷᱤᱠ ᱜᱮᱭᱟ, ᱯᱨᱮᱢᱞᱟᱛᱟ ᱴᱩᱰᱩᱭ ᱞᱟᱹᱭᱮᱫᱼᱟ ᱠᱤ ᱠᱩᱱᱟᱞᱤᱡ ᱵᱟᱹᱦᱩ ᱠᱟᱹᱱᱟᱹᱧ, ᱴᱷᱤᱠ ᱜᱮᱭᱟ, ᱠᱩᱱᱟᱞ ᱵᱟᱥᱠᱮᱡ ᱵᱟᱹᱦᱩ ᱠᱟᱹᱱᱟᱹᱧ᱾ ᱡᱟᱦᱟᱸ ᱱᱟᱦᱟᱜ ᱯᱨᱮᱢᱞᱟᱛᱟ ᱴᱩᱰᱩᱭ ᱞᱟᱹᱭᱚᱜ ᱠᱟᱱᱟ ᱡᱮ ᱢᱮᱱᱛᱮ ᱤᱧ ᱫᱚ ᱠᱩᱱᱟᱞ ᱵᱟᱥᱠᱮᱡ ᱵᱟᱹᱦᱩ ᱠᱟᱹᱱᱟᱹᱧ, ᱛᱚ ᱱᱚᱣᱟ ᱠᱚ ᱢᱟᱲᱟᱝ ᱮ ᱯᱨᱩᱯᱷ ᱢᱟ, ᱤᱱᱟᱹ ᱯᱚᱨᱮ ᱡᱟᱦᱟᱱᱟᱜ ᱟᱨ ᱮᱠᱴᱩ ᱵᱟᱹᱦᱩ ᱢᱮᱱᱮᱫᱼᱟ ᱩᱱᱤ ᱦᱚᱸᱭ ᱟᱹᱜᱩᱭ ᱢᱟ, ᱩᱱᱤ ᱦᱚᱸᱭ ᱥᱚᱫᱚᱨᱮ ᱢᱟ ᱠᱤ ᱵᱟᱝᱜᱮ ᱱᱩᱭ ᱢᱟᱲᱟᱝᱤᱡ ᱵᱟᱹᱦᱩ ᱠᱟᱱᱟᱭ ᱛᱟᱦᱮᱱ, ᱱᱩᱭ ᱦᱚᱸ ᱟᱨ ᱮᱠᱴᱩ ᱵᱟᱹᱦᱩ ᱛᱟᱭ ᱢᱮᱱᱟᱭᱟ, ᱴᱷᱤᱠ ᱜᱮᱭᱟ᱾ ᱛᱚ ᱪᱮᱫᱟᱜ ᱱᱚᱝᱠᱟᱭ ᱢᱮᱱᱮᱫᱼᱟ? ᱛᱚ ᱢᱤᱫ ᱫᱷᱟᱣ ᱨᱮ ᱤᱭᱟᱹ ᱫᱚᱨᱠᱟᱨ ᱠᱤ ᱪᱮᱫᱟᱜ ᱱᱚᱝᱠᱟᱭ ᱢᱮᱱᱮᱫᱼᱟ ᱠᱤ ᱥᱚᱵᱥᱮ ᱯᱟᱦᱞᱮ ᱱᱚᱣᱟ ᱯᱩᱭᱥᱟᱹ ᱴᱟᱠᱟ ᱟᱨ ᱤᱭᱟᱹ ᱠᱚ ᱱᱚᱣᱟ ᱠᱚᱭ ᱯᱨᱩᱯᱷ ᱢᱟ, ᱛᱚ ᱱᱚᱣᱟ ᱠᱚ ᱱᱚᱜᱼᱚ ᱱᱚᱣᱟ ᱜᱮ ᱱᱟᱦᱟᱜ ᱠᱟᱹᱴᱤᱡ ᱰᱟᱣᱩᱴ ᱢᱮᱱᱟᱜᱼᱟ ᱱᱚᱰᱮ ᱠᱟᱹᱴᱤᱡ ᱠᱤᱪᱷᱩ ᱜᱟᱱ᱾ ᱛᱚ ᱱᱚᱰᱮ ᱢᱟ ᱯᱩᱨᱟᱹ ᱠᱚᱱᱯᱷᱤᱰᱮᱱᱴ ᱠᱟᱛᱮ ᱞᱟᱹᱭᱮᱫᱼᱟ ᱡᱮ ᱢᱮᱱᱛᱮ ᱱᱚᱝᱠᱟ ᱱᱚᱝᱠᱟ ᱯᱨᱩᱯᱷ ᱮ ᱫᱮᱠᱷᱟᱣ ᱢᱟ, ᱴᱷᱤᱠ ᱜᱮᱭᱟ᱾ ᱛᱚ ᱯᱨᱩᱯᱷ ᱮ ᱫᱮᱠᱷᱟᱣ ᱫᱟᱲᱮᱭᱟᱜ ᱠᱷᱟᱱ ᱢᱟ ᱱᱟᱯᱟᱭ ᱜᱮᱭᱟ ᱠᱤ ᱥᱟᱹᱨᱤ ᱜᱮ ᱠᱤ ᱦᱚᱸ ᱱᱩᱭ ᱵᱟᱹᱦᱩ ᱠᱟᱱ ᱜᱮᱭᱟᱭ ᱪᱮ ᱵᱟᱝ ᱠᱟᱱᱟᱭ, ᱴᱷᱤᱠ ᱜᱮᱭᱟ᱾ ᱟᱵᱮᱱᱟᱜ ᱨᱤᱯᱞᱟᱭ ᱫᱚ ᱢᱟᱱᱮ ᱱᱟᱯᱟᱭ ᱜᱮᱞᱤᱧ ᱵᱩᱡᱽ ᱠᱮᱫᱟ᱾ ᱟᱫᱚ ᱚᱱᱟᱜᱮ ᱢᱟᱱᱮ ᱠᱷᱟᱹᱞᱤ ᱩᱱᱤ ᱢᱟᱱᱮ ᱤᱭᱟᱹ ᱢᱮᱱᱮᱫ ᱛᱟᱦᱮᱸᱫ ᱡᱮ ᱯᱟᱹᱦᱤᱞ ᱵᱟᱹᱦᱩ ᱦᱚᱸ ᱢᱤᱫᱴᱮᱡ ᱢᱮᱱᱟᱭ ᱛᱟᱭᱟ, ᱛᱚ ᱚᱱᱟ ᱵᱟᱨᱮᱛᱮ ᱵᱟᱵᱮᱱ ᱨᱚᱲ ᱞᱮᱫᱟ, ᱚᱱᱟᱜᱮ ᱠᱷᱟᱹᱞᱤ ᱞᱤᱧ ᱢᱟᱱᱮ ᱠᱟᱛᱷᱟ ᱞᱤᱧ ᱦᱳᱭ, ᱚᱱᱟ ᱵᱟᱨᱮᱛᱮ ᱧᱮᱞ ᱵᱮᱱ᱾ ᱦᱮᱸ᱾ ᱟᱡ ᱮ ᱨᱚᱲ ᱠᱟᱜᱼᱟ, ᱦᱮᱸ᱾ ᱦᱮᱸ᱾ ᱩᱱᱤ ᱫᱚ ᱵᱟᱭ ᱥᱚᱫᱚᱨ ᱠᱟᱣᱫᱮᱭᱟ, ᱟᱡ ᱮ ᱨᱚᱲ ᱠᱟᱜᱼᱟ, ᱩᱱᱤ ᱵᱟᱭ ᱥᱚᱫᱚᱨ ᱠᱟᱫᱮᱭᱟ᱾ ᱦᱮᱸ᱾ ᱛᱟᱦᱞᱮ ᱡᱩᱫᱤ ᱚᱱᱟ ᱥᱟᱹᱨᱤ ᱠᱟᱛᱷᱟ ᱠᱟᱱ ᱠᱷᱟᱡ, ᱛᱚ ᱚᱱᱟ ᱨᱮᱭᱟᱜ ᱵᱷᱤᱰᱤᱭᱳ ᱦᱚᱸᱞᱤᱧ ᱩᱫᱩᱜᱟ᱾ ᱩᱱᱤ ᱠᱷᱟᱹᱞᱤ ᱩᱫᱩᱜ ᱢᱟ ᱡᱮ ᱱᱩᱭ ᱫᱚ ᱯᱷᱟᱞᱱᱟ ᱥᱮ ᱯᱷᱟᱞᱱᱟ ᱠᱟᱱᱟᱭ ᱥᱮ ᱱᱚᱝᱠᱟ ᱠᱟᱱᱟᱭ, ᱩᱱᱤ ᱥᱚᱫᱚᱨᱮ ᱢᱟ᱾ ᱪᱮᱫᱟᱜ ᱛᱷᱤᱨᱮ ᱛᱟᱦᱮᱱᱟ? ᱢᱤᱫᱴᱟᱝ ᱠᱩᱲᱤ ᱦᱚᱯᱚᱱ ᱡᱩᱫᱤ ᱵᱮᱱ ᱵᱟᱯᱞᱟ ᱠᱟᱭᱟ ᱟᱵᱮᱱ, ᱦᱮᱸ, ᱪᱮᱫᱟᱜ ᱮ ᱛᱷᱤᱨᱮ ᱛᱟᱦᱮᱱᱟ? ᱛᱚ ᱵᱟᱯᱞᱟ ᱠᱩᱲᱤ ᱜᱤᱫᱽᱨᱟᱹ ᱠᱤ ᱩᱱᱤ ᱟᱠᱚ ᱚᱲᱟᱜ ᱨᱮ ᱩᱱᱟᱹᱜ ᱫᱤᱱᱮ ᱛᱟᱦᱮᱱᱟ? ᱡᱟᱦᱟᱸᱭ ᱜᱮ ᱜᱤᱫᱽᱨᱟᱹ ᱛᱟᱦᱮᱱ ᱛᱟᱭᱟ, ᱠᱚᱲᱟ ᱜᱤᱫᱽᱨᱟᱹ ᱛᱟᱦᱮᱱ ᱛᱟᱭᱟ, ᱩᱱᱤ ᱩᱱᱟᱹᱜ ᱫᱤᱱᱮ ᱛᱟᱦᱮᱱᱟ? ᱟᱵᱮᱱ ᱢᱟᱱᱮ ᱪᱤᱱᱛᱟᱹ ᱧᱚᱜ ᱵᱮᱱ ᱢᱟᱹᱱᱢᱤ ᱦᱤᱥᱟᱹᱵ ᱛᱮ, ᱢᱟᱱᱮ, ᱦᱮᱸ ᱥᱮ, ᱢᱤᱫᱴᱟᱝ ᱵᱚᱞᱮ ᱩᱱᱤ ᱩᱱᱟᱹᱜ ᱫᱤᱱᱮ ᱛᱟᱦᱮᱱᱟ? ᱪᱮᱫᱟᱜ ᱵᱟᱭ ᱦᱤᱡᱩᱜᱼᱟ? ᱩᱱᱤᱭᱟᱜ ᱦᱚᱠ ᱢᱮᱱᱟᱜ ᱛᱟᱭᱟ᱾ ᱟᱡ ᱠᱚᱲᱟ ᱜᱤᱫᱽᱨᱟᱹ ᱞᱟᱹᱭᱮ ᱠᱟᱱᱟ, ᱛᱚ ᱠᱚᱲᱟ ᱜᱤᱫᱽᱨᱟᱹ ᱢᱟ ᱟᱨᱦᱚᱸ ᱦᱚᱠ ᱛᱟᱦᱮᱱ ᱛᱟᱠᱚᱣᱟ᱾ ᱟᱫᱚ ᱮᱠᱪᱩᱭᱮᱞᱤ ᱪᱮᱫ ᱪᱤᱠᱟᱹᱭᱮᱱᱟ, ᱨᱚᱲ ᱤᱫᱤ ᱠᱟᱛᱮ ᱟᱹᱞᱤᱧ, ᱟᱵᱮᱱ ᱞᱟᱭᱤᱵᱷ ᱵᱮᱱ ᱦᱤᱡᱩᱜ ᱠᱷᱟᱱ, ᱟᱵᱮᱱ ᱪᱮᱛᱟᱱ ᱨᱮ ᱡᱩᱫᱤ ᱡᱟᱦᱟᱱᱟᱜ ᱛᱟᱦᱮᱱᱟ ᱥᱮ, ᱟᱵᱮᱱ ᱨᱚᱲ ᱨᱚᱲ ᱛᱮᱵᱮᱱ ᱦᱤᱲᱤᱧᱟ ᱪᱮᱫ ᱡᱤᱱᱤᱥ ᱞᱤᱧ ᱦᱤᱲᱤᱧ ᱠᱮᱫᱟ᱾ ᱟᱫᱚ ᱱᱚᱣᱟ ᱞᱟᱹᱜᱤᱫ ᱛᱮ ᱟᱹᱞᱤᱧ ᱥᱮᱠᱮᱱᱰ ᱟᱨ ᱢᱤᱫᱴᱟᱝ ᱞᱤᱧ ᱛᱮᱭᱟᱨᱮᱜᱼᱟ, ᱞᱟᱦᱟ ᱵᱟᱹᱦᱩ ᱛᱮ ᱡᱟᱦᱟᱸᱭ ᱞᱟᱹᱭ ᱠᱮᱜᱼᱟ, ᱚᱱᱟ ᱞᱟᱹᱜᱤᱫ ᱛᱮ ᱟᱨ ᱢᱤᱫᱴᱟᱝ ᱵᱷᱤᱰᱤᱭᱳ ᱞᱤᱧ ᱛᱮᱭᱟᱨᱮᱜᱼᱟ ᱱᱟᱦᱟᱜ ᱟᱹᱞᱤᱧ᱾ ᱟᱪᱪᱷᱟ, ᱟᱪᱪᱷᱟ᱾ ᱪᱮᱫᱟᱜ ᱥᱮ ᱟᱹᱰᱤ ᱜᱟᱱ ᱵᱟᱹᱞᱤᱧ ᱨᱚᱲ ᱥᱚᱫᱚᱨ ᱠᱟᱜᱼᱟ, ᱟᱹᱰᱤ ᱜᱟᱱ ᱟᱹᱞᱤᱧᱟᱜ ᱵᱟᱧᱪᱟᱣ ᱛᱟᱦᱮᱱᱟ ᱢᱚᱱᱮ ᱨᱮᱭᱟᱜ ᱠᱟᱛᱷᱟ᱾ ᱡᱟᱦᱟᱸ ᱥᱟᱹᱨᱤ ᱠᱟᱛᱷᱟ, ᱚᱱᱟ ᱵᱟᱹᱞᱤᱧ ᱨᱚᱲ ᱥᱚᱫᱚᱨ ᱮᱫᱟ᱾ ᱪᱮᱫᱟᱜ ᱥᱮ ᱟᱵᱮᱱ ᱯᱷᱮᱥ ᱰᱟᱭᱨᱮᱠᱴ ᱱᱚᱝᱠᱟ ᱟᱵᱮᱱᱟᱜ ᱠᱮᱥ ᱦᱤᱡᱩᱜ ᱠᱷᱟᱱ ᱥᱮ, ᱟᱵᱮᱱ ᱨᱚᱲ ᱨᱚᱲ ᱛᱮ ᱵᱟᱵᱮᱱ ᱫᱤᱥᱟᱹ ᱧᱟᱢᱟ ᱪᱮᱫ ᱞᱤᱧ ᱨᱚᱲ ᱞᱮᱫᱼᱟ᱾ ᱵᱟ, ᱵᱟ, ᱦᱮᱸ, ᱚᱱᱟ ᱫᱚ ᱠᱟᱱ ᱜᱮᱭᱟ᱾ ᱪᱮᱫᱟᱜ ᱥᱮ ᱟᱹᱰᱤ ᱟᱹᱰᱤ ᱢᱟᱨᱟᱝ ᱡᱮᱞᱮᱧ ᱠᱟᱹᱦᱱᱤ ᱠᱟᱱᱟ ᱥᱮ ᱡᱮᱞᱮᱧ ᱚᱱᱟ ᱥᱟᱹᱨᱤ ᱠᱟᱛᱷᱟ ᱡᱟᱦᱟᱸ ᱜᱮ ᱠᱟᱱᱟ, ᱚᱱᱟ ᱨᱚᱲ ᱨᱚᱲ ᱛᱮ ᱵᱟᱝ ᱵᱟᱲᱟᱭᱚᱜᱼᱟ᱾ ᱡᱮᱭᱥᱮ ᱵᱟᱹᱦᱩ ᱠᱷᱟᱹᱛᱤᱨ ᱛᱮ ᱵᱟᱹᱞᱤᱧ ᱨᱚᱲ ᱩᱰᱩᱠ ᱞᱮᱫᱼᱟ ᱞᱟᱦᱟ ᱛᱮᱱᱟᱜ ᱵᱟᱹᱦᱩ ᱠᱷᱟᱹᱛᱤᱨ ᱛᱮ᱾ ᱦᱳᱭ, ᱦᱳᱭ᱾ ᱟᱹᱰᱤ ᱜᱟᱱ ᱡᱤᱱᱤᱥ ᱵᱟᱹᱞᱤᱧ ᱨᱚᱲ ᱞᱮᱫ ᱛᱮ ᱟᱨᱦᱚᱸ ᱨᱤᱯᱤᱴ ᱞᱤᱧ ᱨᱚᱲ ᱠᱮᱜᱼᱟ, ᱦᱤᱲᱤᱧ ᱠᱮᱜᱼᱟ ᱞᱤᱧ ᱨᱚᱲ ᱨᱚᱲ ᱛᱮ ᱡᱮ ᱱᱚᱣᱟ ᱵᱟᱹᱞᱤᱧ ᱨᱚᱲ ᱞᱮᱫ, ᱱᱚᱣᱟ ᱟᱨᱚ ᱯᱮ ᱞᱟᱜᱟᱣ ᱠᱟᱜᱼᱟ, ᱱᱚᱣᱟ ᱡᱤᱱᱤᱥ ᱦᱚᱸ ᱵᱟᱝᱞᱤᱧ ᱨᱚᱲ ᱞᱮᱫ᱾ ᱦᱮᱸ᱾ ᱜᱟᱛᱮ ᱠᱚ, ᱱᱚᱣᱟ ᱠᱚᱞ ᱯᱷᱩᱞ ᱨᱮᱠᱚᱨᱰᱤᱝ ᱟᱸᱡᱚᱢ ᱥᱟᱱᱟᱭᱮᱫ ᱯᱮᱭᱟ ᱛᱚ ᱱᱤᱪᱮ ᱰᱤᱥᱠᱨᱤᱯᱥᱚᱱ ᱨᱮ ᱵᱟᱥᱠᱮ ᱵᱟᱹᱵᱩᱣᱟᱜ ᱤᱭᱩᱴᱩᱵᱽ ᱪᱮᱱᱮᱞ ᱨᱮᱱᱟᱜ ᱞᱤᱝᱠ ᱤᱧ ᱮᱢ ᱟᱠᱟᱫᱼᱟ ᱱᱟᱦᱟᱜ, ᱛᱚ ᱚᱸᱰᱮ ᱠᱷᱚᱱᱟᱜ ᱟᱸᱡᱚᱢ ᱛᱟᱵᱚᱱ ᱯᱮ, ᱴᱷᱤᱠ ᱜᱮᱭᱟ᱾ ᱟᱨ ᱡᱟᱦᱟᱸᱭ ᱢᱮᱱ ᱠᱮᱜᱼᱟ ᱠᱩᱱᱟᱞ ᱵᱟᱥᱠᱮ ᱠᱤ ᱱᱮᱠᱥᱴ ᱟᱨ ᱢᱤᱫᱴᱟᱝ ᱠᱟᱢᱤᱝ ᱥᱩᱱ ᱵᱷᱤᱰᱤᱭᱳ ᱦᱤᱡᱩᱜ ᱞᱟᱹᱜᱤᱫ, ᱢᱟᱱᱮ ᱟᱨ ᱢᱤᱫᱴᱷᱩ ᱵᱷᱤᱰᱤᱭᱳ ᱱᱟᱦᱟᱜ ᱟᱹᱜᱩᱭ ᱞᱟᱹᱜᱤᱫ ᱱᱚᱣᱟ ᱵᱟᱵᱚᱫ ᱛᱮ, ᱴᱷᱤᱠ ᱜᱮᱭᱟ, ᱡᱟᱦᱟᱸ ᱢᱟᱱᱮ ᱠᱤ ᱚᱱᱟ ᱢᱟᱲᱟᱝᱟᱜ ᱵᱷᱤᱰᱤᱭᱳ ᱨᱮ ᱵᱷᱟᱹᱜᱤ ᱛᱮ ᱵᱟᱭ ᱮᱠᱥᱯᱞᱮᱱ ᱪᱟᱵᱟ ᱟᱠᱟᱫᱼᱟ, ᱴᱷᱤᱠ ᱜᱮᱭᱟ᱾ ᱛᱚ ᱟᱹᱰᱤ ᱰᱷᱮᱨ ᱠᱟᱛᱷᱟ ᱠᱚ ᱢᱮᱱᱟᱜᱼᱟ, ᱛᱚ ᱚᱱᱟ ᱠᱷᱟᱹᱛᱤᱨ ᱛᱮ ᱵᱟᱭ ᱮᱠᱥᱯᱞᱮᱱ ᱪᱟᱵᱟ ᱟᱠᱟᱫ᱾ ᱛᱚ ᱟᱨ ᱢᱤᱫᱴᱟᱝ ᱡᱟᱦᱟᱸ ᱵᱷᱤᱰᱤᱭᱳ ᱦᱤᱡᱩᱜ ᱞᱟᱹᱜᱤᱫ, ᱚᱱᱟ ᱧᱮᱧᱮᱞ ᱞᱟᱹᱜᱤᱫ ᱛᱟᱺᱜᱤ ᱨᱮᱵᱚᱱ ᱛᱟᱦᱮᱱᱟ᱾ ᱢᱟ ᱮᱱᱠᱷᱟᱱ ᱡᱚᱛᱚ ᱠᱚ ᱢᱩᱪᱟᱹᱫ ᱨᱮ ᱡᱚᱦᱟᱨ᱾